ᱟᱨ ᱠᱨᱤᱠᱮᱴ ᱠᱷᱮᱞ ᱨᱮ ᱪᱮᱫ ᱯᱮ ᱞᱟᱹᱭᱟ, ᱢᱤᱫᱴᱟᱝ ᱵᱚᱞ ᱦᱚᱸ ᱵᱟᱹᱧ ᱠᱷᱮᱞ ᱨᱮᱭᱟ᱾ ᱛᱚ ᱡᱟᱥᱴ ᱱᱤᱛᱚᱜ ᱜᱮ ᱵᱷᱤᱰᱤᱭᱳᱧ ᱯᱟᱵᱽᱞᱤᱠ ᱠᱮᱜᱼᱟ᱾ ᱯᱟᱵᱽᱞᱤᱠ ᱫᱚ ᱮᱠᱪᱩᱭᱮᱞᱤ ᱥᱤᱰᱤᱭᱩᱞ ᱨᱤᱧ ᱞᱟᱜᱟᱣ ᱠᱟᱜᱼᱟ 9:30 ᱵᱟᱡᱮ, ᱣᱮᱥᱮ ᱵᱷᱤ ᱛᱮᱦᱮᱧ ᱫᱚ ᱟᱹᱰᱤ ᱜᱟᱱ ᱜᱮ ᱞᱮᱴ ᱮᱱᱟ᱾ ᱱᱚᱣᱟ ᱞᱟᱦᱟ ᱡᱟᱦᱟᱸ ᱵᱞᱚᱜ ᱯᱮ ᱧᱮᱞ ᱠᱮᱜᱼᱟ, ᱱᱚᱣᱟ ᱫᱚ ᱢᱤᱫᱴᱟᱝ ᱥᱯᱚᱱᱥᱟᱨᱰ ᱵᱷᱤᱰᱤᱭᱳ ᱠᱟᱱ ᱛᱟᱦᱮᱱᱟ, ᱚᱱᱟ ᱠᱷᱟᱹᱛᱤᱨ ᱜᱮ ᱴᱟᱭᱤᱢ ᱞᱟᱜᱟᱣ ᱮᱱᱟ᱾ ᱪᱤᱠᱟᱹᱛᱮ ᱵᱟᱲᱟᱭ ᱜᱮᱭᱟ ᱯᱮ, ᱥᱯᱚᱱᱥᱟᱨᱰ ᱵᱷᱤᱰᱤᱭᱳ ᱫᱚ ᱠᱤ ᱴᱟᱭᱤᱢ ᱨᱮ ᱯᱟᱵᱽᱞᱤᱠ ᱦᱚᱸ ᱫᱚᱨᱠᱟᱨ ᱜᱮ᱾ ᱟᱨ ᱫᱚᱢᱮ ᱜᱮ ᱡᱟᱹᱯᱤᱫ ᱥᱟᱱᱟᱧ ᱠᱟᱱ ᱛᱟᱦᱮᱱᱟ, ᱦᱚᱞᱟ 2 ᱵᱟᱡᱮᱧ ᱡᱟᱹᱯᱤᱫ ᱟᱠᱟᱫᱼᱟ, ᱚᱱᱟ ᱵᱤᱱᱟᱹ ᱵᱷᱤᱰᱤᱭᱳ ᱪᱟᱠᱠᱟᱨ ᱨᱮᱜᱮ᱾ ᱮᱰᱤᱴᱤᱝ ᱦᱩᱭᱱᱟ, ᱟᱯᱞᱳᱰ ᱤᱧ ᱞᱟᱜᱟᱣ ᱞᱮᱫᱟ, ᱵᱟᱝ ᱟᱯᱞᱳᱰ ᱞᱮᱱᱟ᱾ ᱛᱮᱦᱮᱧ ᱥᱮᱛᱟᱜ ᱨᱮ ᱵᱟᱡᱟᱨ ᱪᱟᱞᱟᱣ ᱞᱮᱱ ᱛᱟᱦᱮᱱᱟ, ᱟᱨ ᱵᱚᱛᱚᱨ ᱵᱚᱛᱚᱨ ᱪᱤᱠᱟᱹᱛᱮ ᱡᱷᱟᱲᱠᱷᱚᱸᱰ ᱨᱮ ᱵᱟᱲᱟᱭ ᱜᱮᱭᱟ ᱯᱮ ᱞᱚᱠᱰᱟᱣᱩᱱ ᱜᱮᱭᱟ 22 ᱛᱟᱹᱨᱤᱠᱷ ᱠᱷᱚᱱ 29 ᱛᱟᱹᱨᱤᱠᱷ ᱫᱷᱟᱹᱨᱤᱡ ᱨᱮᱭᱟᱜ᱾ ᱛᱚ ᱱᱤᱛᱚᱜ ᱦᱚᱸ ᱦᱟᱞᱠᱟ ᱦᱟᱞᱠᱟ ᱡᱟᱹᱯᱤᱫ ᱥᱟᱱᱟ ᱠᱟᱱᱟ, ᱞᱮᱠᱤᱱ ᱱᱤᱛᱚᱜ ᱢᱤᱫᱴᱟᱝ ᱠᱟᱹᱢᱤ ᱢᱮᱱᱟᱜᱼᱟ, ᱠᱟᱹᱢᱤ ᱫᱚ ᱞᱟᱹᱭ ᱟᱯᱮ ᱠᱟᱹᱱᱟᱹᱧ᱾ ᱩᱰᱩᱠ ᱞᱟᱦᱟ ᱨᱮ ᱡᱚᱛᱚ ᱠᱷᱚᱱ ᱤᱢᱯᱚᱨᱴᱮᱱᱴᱟ ᱢᱟᱥᱠ ᱟᱨ ᱦᱮᱞᱢᱮᱴ᱾ ᱦᱮᱞᱢᱮᱴ ᱱᱚᱛᱮ ᱫᱚ ᱱᱚᱣᱟ ᱫᱚ ᱢᱤᱫᱴᱟᱝ ᱟᱹᱠᱩᱛ ᱵᱮᱲᱟ ᱠᱟᱱ ᱛᱤᱧᱟ᱾ ᱱᱚᱣᱟ ᱰᱟᱵᱞᱟ ᱨᱮ ᱧᱩᱛᱩᱢ ᱫᱚ ᱠᱟᱱᱟ ᱟᱹᱠᱩᱛ ᱵᱮᱲᱟ᱾ ᱟᱹᱠᱩᱛ ᱵᱮᱲᱟ ᱫᱚ ᱚᱱᱟ ᱠᱷᱟᱹᱛᱤᱨ ᱤᱧ ᱧᱩᱛᱩᱢ ᱠᱟᱫᱟ, ᱪᱤᱠᱟᱹᱛᱮ ᱠᱚᱥᱴᱚᱜ ᱟᱹᱧ ᱥᱮ ᱡᱚᱠᱷᱚᱱ, ᱢᱮ ᱵᱤ ᱱᱚᱣᱟ ᱨᱮ ᱯᱩᱭᱥᱟᱹᱧ ᱫᱚᱦᱚᱭ ᱞᱟᱹᱜᱤᱫ ᱦᱟᱸᱜ᱾ ᱟᱹᱰᱤᱜᱟᱱ ᱤᱠᱣᱤᱯᱢᱮᱱᱴ ᱠᱚ ᱦᱟᱛᱟᱣ ᱦᱩᱭᱩᱜᱼᱟ, ᱛᱚ ᱯᱩᱭᱥᱟᱹ ᱵᱟᱹᱧ ᱫᱚᱦᱚ ᱫᱟᱲᱮᱭᱟᱜ ᱠᱟᱱᱟ᱾ ᱛᱚ ᱡᱟᱦᱟᱸ ᱛᱤᱱᱟᱹᱜ ᱟᱨᱱᱤᱝ ᱦᱩᱭᱩᱜ ᱠᱟᱱᱟ, ᱠᱟᱹᱡ ᱠᱟᱹᱡ ᱱᱚᱣᱟ ᱨᱤᱧ ᱥᱟᱢᱵᱟᱣ ᱡᱟᱨᱣᱟᱭᱟ, ᱛᱟᱠᱤ ᱤᱧᱟᱹᱜ ᱟᱹᱠᱩᱛ ᱴᱟᱭᱤᱢ ᱨᱮ ᱱᱚᱣᱟ ᱤᱧ ᱜᱚᱲᱚᱭ ᱤᱢᱟᱹᱧ ᱢᱟ᱾ ᱟᱹᱰᱤ ᱠᱤᱪᱷᱩ ᱚᱱᱠᱟ ᱠᱩᱠᱢᱩ ᱢᱮᱱᱟᱜᱼᱟ, ᱱᱤᱛᱚᱜ ᱫᱚ ᱵᱟᱹᱧ ᱞᱟᱹᱭᱟ, ᱵᱟᱠᱷᱟᱱ ᱯᱮ ᱞᱟᱹᱭᱟ ᱠᱤ ᱞᱟᱹᱭ ᱜᱤᱰᱤ ᱠᱟᱜ ᱱᱟ, ᱛᱤᱥᱮ ᱦᱟᱛᱟᱣᱟ ᱵᱟᱭ ᱦᱟᱛᱟᱣᱟ ᱜᱮᱨᱮᱱᱴᱮᱰ ᱵᱟᱝᱟ᱾ ᱛᱚ ᱫᱚᱦᱚ ᱞᱟᱹᱜᱤᱫ ᱤᱧ ᱱᱚᱰᱮ᱾ ᱞᱟᱭᱤᱴ ᱚᱯᱷ᱾ ᱟᱨ ᱟᱞᱮ ᱚᱲᱟᱜ ᱦᱚᱲ ᱫᱚ ᱡᱚᱛᱚ ᱦᱚᱲ ᱵᱤᱨ ᱠᱚ ᱪᱟᱞᱟᱣ ᱠᱟᱱᱟ᱾ ᱵᱤᱨ ᱫᱚ ᱮᱠᱪᱩᱭᱮᱞᱤ ᱠᱟᱡᱩ ᱜᱚᱫ, ᱫᱚᱢᱮ ᱥᱤᱵᱤᱞ ᱠᱚᱣᱟ ᱠᱟᱡᱩ᱾ ᱮᱠᱪᱩᱭᱮᱞᱤ ᱥᱤᱵᱤᱞ ᱫᱚ ᱟᱹᱰᱤ ᱜᱮ ᱥᱤᱵᱤᱞᱟ᱾ ᱠᱟᱡᱩ ᱢᱤᱫ ᱫᱷᱟᱣ ᱡᱚᱢ ᱜᱮᱞᱟᱭ ᱯᱮ, ᱵᱟᱲᱟᱭᱟᱯᱮ ᱠᱟᱡᱩ ᱨᱮᱭᱟᱜ ᱨᱮᱴ ᱦᱚᱸ ᱪᱮᱫ ᱞᱮᱠᱟ ᱢᱟᱨᱠᱮᱴ ᱨᱮ᱾ ᱛᱚ ᱠᱟᱡᱩ ᱜᱚᱫ ᱠᱚ ᱪᱟᱞᱟᱣ ᱠᱟᱱᱟ ᱡᱚᱛᱚ ᱦᱚᱲ᱾ ᱟᱨ ᱤᱧ ᱦᱚᱸᱧ ᱪᱟᱞᱟᱜ ᱢᱮᱱᱛᱮᱱ ᱜᱮᱭᱟ, ᱞᱮᱠᱤᱱ ᱤᱧ ᱢᱟ ᱵᱟᱡᱟᱨᱤᱧ ᱪᱟᱞᱟᱣ ᱞᱮᱱᱟ ᱥᱮᱛᱟᱜ ᱨᱮ᱾ ᱛᱚ ᱡᱟᱥᱴ ᱱᱤᱛᱚᱜ ᱜᱮ ᱦᱤᱡᱩᱜ ᱠᱟᱱᱟ, ᱱᱤᱛᱚᱜ ᱦᱮᱡ ᱠᱟᱛᱮ ᱵᱷᱤᱰᱤᱭᱳ ᱯᱟᱵᱽᱞᱤᱠ ᱵᱟᱲᱟ ᱠᱟᱛᱮ ᱡᱟᱥᱴ ᱱᱤᱛᱚᱜ ᱤᱧ ᱪᱟᱞᱟᱜ ᱠᱟᱱᱟ ᱟᱨᱚ᱾ ᱧᱮᱞ ᱯᱮ, ᱯᱟᱧᱪᱟᱨ ᱜᱮᱭᱟ ᱱᱚᱣᱟ᱾ ᱱᱤᱛ ᱛᱮᱦᱮᱧ ᱫᱷᱟᱹᱨᱤᱡ ᱛᱮ ᱟᱹᱣᱨᱤᱧ ᱥᱟᱨᱟᱣᱟ ᱱᱚᱣᱟ ᱜᱟᱹᱰᱤ᱾ ᱱᱚᱣᱟᱴᱟᱜ ᱜᱟᱹᱰᱤ ᱯᱟᱧᱪᱟᱨ ᱠᱟᱛᱮ ᱟᱹᱰᱤ ᱫᱤᱱ ᱜᱮ ᱦᱩᱭᱱᱟ᱾ ᱟᱨ ᱛᱚ ᱢᱤᱥᱛᱨᱤ ᱟᱹᱜᱩ ᱦᱚᱸ ᱪᱟᱞᱟᱜ ᱠᱟᱱᱟ, ᱯᱞᱟᱥ ᱤᱧ ᱢᱟᱢᱤ ᱛᱟᱠᱚ ᱛᱮᱦᱮᱧ ᱢᱟᱨᱠᱮᱴ ᱨᱮ ᱠᱟᱹᱡ ᱥᱟᱢᱟᱱ ᱦᱟᱛᱟᱣ ᱠᱚ ᱢᱮᱛᱟᱹᱧ ᱛᱟᱦᱮᱱᱟ᱾ ᱛᱚ ᱴᱟᱭᱤᱞᱥ ᱞᱟᱫᱮ ᱠᱷᱟᱹᱛᱤᱨ ᱛᱮ ᱢᱤᱫᱴᱟᱝ ᱥᱟᱢᱟᱱ ᱦᱚᱸ ᱵᱟᱹᱧ ᱟᱹᱜᱩ ᱫᱟᱲᱮᱭᱟᱜᱼᱟ᱾ ᱛᱚ ᱩᱱᱠᱩ ᱞᱟᱹᱜᱤᱫ ᱜᱮ ᱥᱟᱢᱟᱱ ᱦᱚᱸ ᱟᱹᱜᱩ ᱦᱩᱭᱩᱜᱼᱟ, ᱯᱞᱟᱥ ᱱᱚᱣᱟ ᱜᱟᱹᱰᱤ ᱢᱟ ᱵᱟᱞᱮ ᱤᱫᱤ ᱫᱟᱲᱮᱭᱟᱜ ᱠᱟᱱᱟ᱾ ᱛᱚ ᱢᱤᱥᱛᱨᱤ ᱞᱮ ᱟᱹᱜᱩᱭᱟ, ᱡᱩᱫᱤ ᱦᱤᱡᱩᱜ ᱠᱷᱟᱱ ᱫᱚ ᱵᱷᱟᱹᱜᱤ ᱠᱟᱛᱷᱟ ᱠᱟᱱᱟ, ᱟᱨ ᱵᱟᱠᱷᱟᱱ ᱫᱚ ᱧᱮᱞ ᱦᱩᱭᱩᱜᱼᱟ ᱛᱤᱥ ᱥᱟᱨᱟᱣ ᱦᱩᱭᱩᱜᱼᱟ ᱢᱮᱱᱛᱮ᱾ ᱱᱚᱣᱟ ᱫᱚ ᱠᱟᱱᱟ ᱢᱚᱦᱞᱤ ᱵᱟᱡᱟᱨ᱾ ᱱᱤᱛᱚᱜ ᱫᱚᱞᱮ ᱮᱱᱴᱨᱤ ᱟᱠᱟᱫᱼᱟ᱾ ᱛᱚ ᱛᱚ ᱱᱚᱰᱮ ᱫᱚ ᱵᱮᱥᱤ ᱥᱮᱬᱟ ᱵᱟᱡᱟᱨ ᱫᱚ ᱵᱟᱹᱱᱩᱜᱼᱟ, ᱠᱟᱹᱡ ᱦᱩᱰᱤᱧ ᱫᱷᱟᱨᱟ ᱧᱚᱜ ᱜᱮᱭᱟ, ᱞᱮᱠᱤᱱ ᱱᱚᱨᱢᱟᱞᱤ ᱡᱚᱛᱚ ᱠᱤᱪᱷᱩ ᱧᱟᱢ ᱜᱚᱫᱚᱜ ᱜᱮᱭᱟ᱾ ᱤᱥ ᱢᱟᱣᱩᱱᱴᱮᱱ ᱰᱤᱭᱩ, ᱞᱟᱹᱠᱛᱤᱭᱟᱱ ᱡᱟᱦᱟᱸ ᱛᱤᱱᱟᱹᱜ ᱥᱟᱢᱟᱱ ᱛᱟᱦᱮᱸ ᱠᱟᱱᱟ, ᱡᱚᱛᱚ ᱦᱟᱛᱟᱣ ᱦᱩᱭ ᱠᱟᱱᱟ᱾ ᱟᱨ ᱱᱤᱛᱚᱜ ᱠᱟᱹᱡ ᱢᱟᱣᱩᱱᱴᱮᱱ ᱰᱤᱭᱩ ᱞᱤᱧ ᱧᱩᱭᱮᱫᱟ᱾ ᱢᱟᱣᱩᱱᱴᱮᱱ ᱰᱤᱭᱩ 20 ᱴᱟᱠᱟ ᱠᱟᱛᱮ᱾ ᱤᱧ ᱫᱚ ᱵᱟᱹᱧ ᱢᱚᱱᱮ ᱞᱮᱫᱟ, ᱤᱧ ᱢᱚᱱᱮ ᱛᱟᱦᱮᱱᱟ ᱠᱷᱟᱹᱞᱤ 15 ᱴᱟᱠᱟ ᱠᱟᱛᱮ᱾ ᱣᱮᱥᱮ ᱵᱷᱤ ᱵᱮᱥᱤ ᱦᱚᱸᱛᱚ ᱵᱟᱝ ᱥᱮᱬᱟᱦᱟ᱾ ᱣᱮᱥᱮ ᱵᱷᱤ ᱤᱭᱟᱹ ᱫᱚ ᱥᱮᱬᱟ ᱜᱮ ᱛᱟᱦᱮᱸ ᱠᱟᱱᱟ ᱥᱮ, ᱥᱮᱵᱷᱮᱱ ᱟᱯ? ᱥᱮᱵᱷᱮᱱ ᱟᱯ ᱨᱮᱭᱟᱜ ᱯᱮᱠᱮᱴ ᱫᱚ ᱚᱱᱟ ᱠᱷᱚᱱ ᱦᱚᱸ ᱥᱮᱬᱟ ᱜᱮ ᱛᱟᱦᱮᱸ ᱠᱟᱱᱟ, ᱞᱮᱠᱤᱱ ᱚᱱᱟ ᱫᱚ 15 ᱴᱟᱠᱟ ᱠᱟᱛᱮ ᱜᱮ, ᱱᱚᱣᱟ ᱫᱚ 20 ᱴᱟᱠᱟ᱾ ᱢᱮ ᱵᱤ ᱱᱚᱣᱟ ᱫᱚ ᱵᱷᱟᱜᱮᱭᱟ ᱥᱮ ᱪᱮᱫ ᱟᱫᱚ? ᱤᱧ ᱡᱚᱠᱷᱚᱱ ᱢᱩᱦᱞᱤ ᱨᱤᱧ ᱛᱟᱦᱮᱸ ᱠᱟᱱᱟ, ᱩᱱ ᱡᱚᱠᱷᱚᱱ ᱜᱟᱛᱮ ᱠᱚᱲᱟ ᱦᱟᱜ ᱠᱚᱞ ᱦᱮᱡ ᱮᱱᱟ ᱢᱟᱢᱟ ᱚᱲᱟᱜ ᱠᱷᱚᱱ ᱠᱤ ᱠᱨᱤᱠᱮᱴ ᱞᱮ ᱠᱷᱮᱞ ᱞᱟᱹᱜᱤᱫ, ᱟᱨ ᱚᱸᱰᱮ ᱜᱮ ᱞᱚᱜᱚᱱ ᱞᱚᱜᱚᱱ ᱧᱚᱜ ᱤᱧ ᱪᱟᱞᱟᱣ ᱞᱟᱹᱜᱤᱫ᱾ ᱵᱮᱱᱟᱣ ᱥᱮ ᱵᱮᱴᱨᱤ ᱪᱟᱵᱟ ᱞᱮᱱᱠᱷᱟᱱ ᱫᱚ ᱯᱨᱚᱵᱞᱮᱢ ᱜᱮᱭᱟ ᱦᱟᱸᱜ᱾ ᱯᱟᱣᱟᱨ ᱵᱮᱝᱠ, ᱦᱮᱰᱯᱷᱳᱱ᱾ ᱱᱚᱰᱮ ᱥᱤᱧ ᱠᱟᱜ ᱢᱮᱥᱮ᱾ ᱡᱷᱤᱡ ᱜᱮᱭᱟ᱾ ᱜᱤᱫᱽᱨᱟᱹ ᱠᱷᱚᱱ ᱜᱮ ᱤᱧᱟᱹᱜ ᱫᱚ ᱠᱨᱤᱠᱮᱴ ᱨᱮᱫᱚ ᱵᱚᱦᱩᱛ ᱵᱟᱹᱲᱛᱤ ᱜᱮ ᱥᱚᱠ ᱢᱮᱱᱟᱜᱼᱟ᱾ ᱠᱤ ᱢᱟᱱᱮ ᱞᱟᱭᱤᱯᱷ ᱨᱮ ᱡᱟᱦᱟᱸ ᱯᱮᱦᱞᱟ ᱮᱢ ᱛᱟᱦᱮᱸ ᱠᱟᱱ ᱛᱤᱧᱟᱹ, ᱚᱱᱟ ᱫᱚ ᱠᱨᱤᱠᱮᱴᱟᱨ ᱜᱮ᱾ ᱞᱮᱠᱤᱱ ᱯᱷᱮᱢᱤᱞᱤ ᱠᱚ ᱤᱥᱩ ᱠᱷᱟᱹᱛᱤᱨ ᱛᱮ ᱵᱟᱠᱚ ᱵᱮᱱᱟᱣ ᱦᱚᱪᱚ ᱟᱹᱫᱤᱧᱟ, ᱢᱚᱛᱞᱚᱵ ᱠᱤ ᱢᱟᱱᱤ ᱯᱨᱚᱵᱞᱮᱢ ᱠᱷᱟᱹᱛᱤᱨ ᱛᱮ᱾ ᱟᱨ ᱡᱚᱠᱷᱚᱱ ᱜᱤᱧ ᱟᱸᱡᱚᱢᱟ ᱠᱤ ᱠᱨᱤᱠᱮᱴ ᱵᱚᱱ ᱠᱷᱮᱞᱟ ᱢᱮᱱᱛᱮ, ᱛᱚ ᱩᱱ ᱫᱚ ᱵᱤᱨ ᱨᱮᱸᱜᱮᱡ ᱠᱟᱛᱮ ᱤᱧ ᱠᱨᱤᱠᱮᱴ ᱤᱧ ᱠᱷᱮᱞ ᱜᱮᱭᱟ᱾ ᱟᱨ ᱵᱟᱯᱞᱟ ᱠᱟᱛᱮ ᱦᱚᱸ ᱤᱧ ᱫᱚ ᱠᱨᱤᱠᱮᱴ ᱫᱚ ᱵᱚᱦᱩᱛ ᱵᱟᱹᱲᱛᱤ ᱴᱟᱭᱤᱢ ᱤᱧ ᱮᱢ ᱟᱠᱟᱫᱮᱭᱟ᱾ ᱯᱷᱟᱨᱥᱴ ᱞᱚᱠᱰᱟᱣᱩᱱ ᱡᱚᱠᱷᱚᱱ ᱫᱚ ᱢᱚᱛᱞᱚᱵ ᱫᱤᱱ ᱨᱟᱛ ᱠᱨᱤᱠᱮᱴ, ᱢᱚᱛᱞᱚᱵ ᱰᱮᱞᱤ ᱜᱮ ᱢᱮᱪ, ᱰᱮᱞᱤ ᱜᱮ, ᱪᱟᱦᱮ ᱫᱟᱲᱮ ᱭᱟ ᱯᱷᱤᱨ ᱦᱟᱨᱟ, ᱰᱟᱡᱮᱱᱴ ᱢᱮᱴᱟᱨ, ᱞᱮᱠᱤᱱ ᱠᱷᱮᱞ ᱦᱩᱭᱩᱜᱼᱟ, ᱢᱟᱱᱮ ᱠᱷᱮᱞ ᱦᱩᱭᱩᱜᱼᱟ᱾ ᱛᱚ ᱚᱱᱠᱟ ᱜᱮ ᱛᱮᱦᱮᱧ ᱦᱚᱸ ᱜᱟᱛᱮ ᱠᱚᱲᱟ ᱠᱚ ᱯᱷᱳᱱ ᱟᱹᱫᱤᱧ ᱠᱟᱱᱟ, ᱪᱚᱞᱚ ᱠᱨᱤᱠᱮᱴ ᱠᱷᱮᱞ ᱦᱩᱭᱩᱜᱼᱟ᱾ ᱱᱤᱛᱚᱜ ᱫᱷᱟᱹᱨᱤᱡ ᱛᱮ ᱫᱟᱠᱟ ᱟᱹᱣᱨᱤᱧ ᱡᱚᱢᱟ ᱢᱤᱫ ᱫᱷᱟᱣ ᱦᱚᱸ᱾ ᱥᱮᱛᱟᱜ ᱨᱮ ᱜᱳᱞ ᱜᱳᱞᱤ ᱱᱟᱥᱛᱟ ᱞᱮᱫ ᱛᱟᱦᱮᱱᱟ, ᱟᱨ ᱱᱤᱛᱚᱜ ᱛᱷᱟᱢᱥ ᱟᱯ ᱤᱧ ᱧᱩ ᱞᱮᱜᱼᱟ, ᱟᱨ ᱪᱮᱫ ᱦᱚᱸ ᱵᱟᱝ᱾ ᱱᱤᱛᱚᱜ 10:30 ᱭᱟ ᱯᱷᱤᱨ 11 ᱜᱟᱱ ᱵᱟᱡᱟᱜ ᱠᱟᱱᱟ᱾ ᱠᱷᱮᱞ ᱦᱩᱭᱩᱜᱼᱟ, ᱢᱟᱱᱮ ᱠᱷᱮᱞ ᱦᱩᱭᱩᱜᱼᱟ᱾ ᱟᱨ ᱯᱮ ᱵᱷᱮᱡᱟ ᱠᱟᱫᱤᱧᱟ ᱛᱚᱵᱮ ᱵᱟᱡᱟᱨ, ᱦᱮᱸ? ᱚᱠᱚᱭ ᱵᱷᱮᱡᱟ ᱟᱠᱟᱫ ᱢᱮ? ᱟᱨ ᱛᱮᱦᱮᱧ ᱟᱞᱮ ᱚᱲᱟᱜ ᱦᱚᱲ ᱫᱚ ᱠᱟᱡᱩ ᱠᱚ ᱟᱹᱜᱩ ᱟᱠᱟᱫ ᱠᱚᱣᱟ᱾ ᱛᱚ ᱛᱩᱯᱩ ᱵᱟᱲᱟ ᱦᱩᱭᱩᱜᱼᱟ ᱱᱤᱛᱚᱜ᱾ ᱠᱷᱟᱨᱟᱯ ᱫᱷᱟᱨᱟ ᱜᱮ ᱵᱩᱡᱷᱟᱹᱜ ᱠᱟᱱᱟ, ᱡᱟᱦᱟᱸ ᱛᱤᱱᱟᱹᱜ ᱵᱷᱤᱰᱤᱭᱳ ᱮᱰᱤᱴ ᱨᱟᱠᱟᱵ ᱦᱩᱭ ᱠᱟᱱᱟ, ᱮᱰᱤᱴᱤᱝ ᱵᱟᱲᱟ ᱦᱩᱭᱩᱜᱼᱟ ᱱᱤᱛᱚᱜ ᱫᱚ᱾ ᱟᱨ ᱢᱤᱫ ᱜᱷᱟᱹᱲᱤᱡ ᱨᱮᱥᱴ ᱠᱟᱛᱮ ᱛᱩᱯᱩ ᱦᱩᱭᱩᱜᱼᱟ, ᱤᱱᱟᱹ ᱯᱚᱨᱮ ᱧᱮᱞ ᱜᱮ ᱪᱮᱫ ᱠᱚ ᱯᱨᱳᱜᱨᱟᱢ ᱵᱮᱱᱟᱣ ᱦᱩᱭᱩᱜ ᱠᱟᱱᱟ᱾ ᱡᱟᱥᱴ ᱚᱲᱟᱜ ᱦᱮᱡ ᱦᱩᱭᱱᱟ, ᱚᱲᱟᱜ ᱦᱮᱡ ᱵᱟᱲᱟ ᱠᱟᱛᱮ ᱫᱟᱠᱟ ᱠᱚ ᱡᱚᱢ ᱦᱩᱭᱱᱟ᱾ ᱟᱨ ᱦᱚᱞᱟᱱᱟᱜ ᱜᱮ ᱥᱚᱲᱮ ᱫᱟᱠᱟ ᱵᱟᱧᱪᱟᱣ ᱦᱩᱭ ᱞᱮᱱ ᱛᱟᱦᱮᱱᱟ, ᱛᱚ ᱚᱱᱟ ᱜᱮ ᱡᱚᱢ ᱦᱩᱭᱱᱟ᱾ ᱟᱨ ᱠᱨᱤᱠᱮᱴ ᱠᱷᱮᱞ ᱨᱮ ᱪᱮᱫ ᱯᱮ ᱞᱟᱹᱭᱟ, ᱢᱤᱫᱴᱟᱝ ᱵᱚᱞ ᱦᱚᱸ ᱵᱟᱹᱧ ᱠᱷᱮᱞ ᱨᱮᱭᱟ, ᱨᱟᱱ ᱟᱣᱩᱴ ᱮᱱᱟᱹᱧ᱾ ᱛᱚ ᱯᱷᱤᱨ ᱜᱟᱯᱟ ᱢᱮᱭᱟᱝ ᱞᱮ ᱠᱷᱮᱞᱟ ᱦᱟᱸᱜ, ᱜᱟᱯᱟ ᱢᱮᱭᱟᱝ ᱫᱚ ᱵᱟᱝ ᱜᱮ, ᱜᱟᱯᱟ ᱜᱮᱞᱮ ᱠᱷᱮᱞᱟ ᱥᱮᱛᱟᱜ ᱨᱮ ᱟᱨ ᱢᱤᱫ ᱫᱷᱟᱣ ᱦᱟᱸᱜ, ᱟᱨ ᱢᱮᱪ ᱦᱚᱸᱞᱮ ᱦᱟᱨᱟᱭᱮᱱᱟ᱾ ᱢᱟᱱᱮ ᱪᱮᱫ ᱮᱢ ᱞᱟᱹᱭᱟ, ᱜᱤᱫᱽᱨᱟᱹ ᱜᱤᱫᱽᱨᱟᱹ ᱠᱚᱞᱮ ᱠᱷᱮᱞᱮᱫ ᱛᱟᱦᱮᱱᱟ᱾ ᱟᱞᱮ ᱫᱚ ᱥᱮᱬᱟ ᱥᱮᱬᱟ ᱜᱮᱞᱮ ᱛᱟᱦᱮᱸ ᱠᱟᱱ ᱛᱟᱦᱮᱱᱟ, ᱥᱟᱹᱨᱤ ᱠᱟᱛᱷᱟᱧ ᱞᱟᱹᱭᱫᱟ᱾ ᱟᱨ ᱟᱹᱰᱤ ᱞᱚᱜᱚᱱ ᱞᱚᱜᱚᱱ ᱞᱮ ᱟᱣᱩᱴ ᱪᱟᱵᱟᱭᱮᱱᱟ, ᱚᱱᱮ ᱚᱱᱟ ᱠᱷᱟᱹᱛᱤᱨ ᱜᱮ᱾ ᱪᱮᱫ ᱮᱢ ᱞᱟᱹᱭᱟ, ᱪᱮᱫ ᱦᱚᱸ ᱟᱫᱚ ᱵᱟᱹᱧ ᱞᱟᱹᱭᱟ᱾